ᱥᱟᱱᱟᱢ ᱠᱚᱜᱮ ᱡᱚᱦᱟᱨ, ᱥᱮᱛᱟᱜ ᱥᱮᱛᱟᱜ ᱡᱚᱛᱚ ᱠᱚᱜᱮ ᱥᱟᱹᱜᱩᱱ ᱡᱚᱦᱟᱨ᱾ ᱟᱨ ᱱᱤᱛᱚᱜ ᱤᱧ ᱱᱚᱰᱮ ᱵᱮᱱᱟᱣᱮᱫ ᱟᱹᱧ ᱵᱟᱥᱠᱮ ᱫᱟᱠᱟ ᱨᱮᱢᱮᱰᱤ᱾ ᱛᱚ ᱚᱱᱟᱜᱮ ᱱᱚᱛᱮ ᱨᱮ ᱱᱚᱜᱼᱚᱭ ᱵᱟᱥᱠᱮ ᱫᱟᱠᱟ, ᱟᱨ ᱱᱚᱛᱮ ᱨᱮ ᱵᱤᱞᱟᱹᱛᱤ, ᱟᱨ ᱱᱚᱛᱮ ᱨᱮ ᱵᱷᱤᱢ ᱟᱨ ᱯᱮᱸᱭᱟᱡᱽ ᱟᱨ ᱠᱤᱪᱷᱩᱜᱟᱱ ᱯᱟᱸᱪᱯᱷᱚᱲᱟᱱ ᱱᱟᱥᱮ ᱥᱩᱨ ᱟᱠᱟᱧ᱾ ᱟᱨ ᱵᱮᱥᱤ ᱢᱚᱥᱞᱟ ᱠᱚᱫᱚ ᱵᱟᱝ, ᱱᱚᱰᱮ ᱯᱟᱸᱪᱯᱷᱚᱲᱟᱱ ᱢᱮᱱᱟᱜᱼᱟ ᱱᱚᱛᱮ ᱨᱮ, ᱟᱨ ᱢᱤᱫᱴᱤᱡ ᱢᱟᱹᱨᱤᱪ ᱢᱮᱱᱟᱜᱼᱟ᱾ ᱱᱚᱣᱟ ᱥᱟᱝᱜᱮ ᱨᱮᱰᱤᱭᱟᱵᱚ, ᱟᱨ ᱫᱷᱩᱱᱤᱭᱟᱹ ᱯᱟᱛᱟ ᱠᱚᱫᱚ ᱵᱟᱹᱱᱩᱜ ᱟᱱᱟ᱾ ᱛᱚ ᱚᱯᱥᱚᱱᱟᱞ ᱛᱟᱦᱮᱱ ᱠᱷᱟᱱ ᱫᱚ ᱮᱢ ᱫᱟᱲᱮᱭᱟᱜᱼᱟ, ᱵᱟᱝ ᱛᱟᱦᱮᱱ ᱠᱷᱟᱱ ᱫᱚ ᱚᱱᱠᱟ ᱨᱮᱦᱚᱸ ᱜᱟᱱᱚᱜ ᱜᱮᱭᱟ᱾ ᱟᱨ ᱪᱚᱞᱚ ᱱᱤᱛᱚᱜ ᱨᱮᱰᱤᱭᱟᱹᱧ ᱦᱮᱸ ᱥᱮ, ᱠᱟᱱᱛᱤ ᱪᱮᱠ ᱤᱧ ᱤᱥᱤᱱ ᱞᱚᱭᱮᱱᱟ ᱥᱮ ᱵᱟᱝ᱾ ᱛᱚ ᱦᱩᱭ ᱡᱟᱣᱨᱟᱭᱮᱱᱟ᱾ ᱟᱨ ᱱᱤᱛᱚᱜ ᱫᱚ ᱥᱩᱱᱩᱢ ᱫᱩᱞᱟᱵᱚ, ᱞᱚᱞᱚ ᱡᱟᱣᱨᱟᱭᱮᱱᱟ ᱟᱹᱰᱤ ᱪᱮᱦᱨᱟ ᱠᱟᱱᱛᱤ ᱥᱮ ᱯᱩᱨᱟᱹ ᱴᱷᱟᱭ ᱴᱷᱟᱭ ᱞᱚᱞᱚᱭᱮᱱᱟ᱾ ᱟᱨ ᱵᱮᱥᱤ ᱤᱧ ᱥᱩᱱᱩᱢ ᱵᱟᱹᱧ ᱮᱢᱟ, ᱟᱹᱰᱤ ᱦᱟᱞᱠᱟ ᱥᱟ ᱜᱮ ᱮᱢ ᱤᱧ ᱥᱮ᱾ ᱟᱨ ᱱᱚᱰᱮ ᱥᱩᱱᱩᱢ ᱦᱚᱸ ᱱᱚᱜᱼᱚᱭ ᱞᱚᱞᱚᱭᱮᱱᱟ᱾ ᱟᱨ ᱱᱤᱛᱚᱜ ᱫᱚ ᱠᱷᱟᱸᱡᱚᱭᱟᱹᱧ ᱯᱟᱸᱪᱯᱷᱚᱲᱟᱱ ᱦᱮᱸ ᱥᱮ᱾ ᱟᱨ ᱡᱚᱛᱚ ᱦᱚᱲ ᱡᱚᱢᱟᱞᱮ ᱥᱮ, ᱚᱱᱟ ᱞᱟᱹᱜᱤᱫ ᱯᱟᱸᱪᱯᱷᱚᱲᱟᱱ ᱦᱚᱸ ᱵᱟᱠᱚ ᱠᱩᱥᱤᱭᱟᱜᱼᱟ ᱥᱮ, ᱛᱚ ᱚᱱᱟ ᱞᱟᱹᱜᱤᱫ ᱵᱮᱥᱤ ᱠᱟᱱᱟ᱾ ᱱᱚᱰᱮ ᱯᱮᱸᱭᱟᱡᱽ ᱮᱢ ᱠᱮᱫ, ᱱᱚᱜᱼᱚᱭ ᱛᱟᱹᱨᱩᱵ ᱪᱷᱳᱴᱟ ᱪᱷᱳᱴᱟᱧ ᱜᱮᱫ ᱟᱠᱟᱫᱼᱟ ᱱᱚᱰᱮ ᱥᱮ᱾ ᱟᱨ ᱱᱚᱣᱟ ᱵᱮᱥ ᱴᱷᱤᱠ ᱜᱷᱟᱱᱴᱟ ᱢᱤᱞᱟᱹᱣ ᱵᱚ ᱱᱚᱣᱟ ᱯᱮᱸᱭᱟᱡᱽ ᱡᱮᱢᱚᱱ ᱦᱟᱞᱠᱟ ᱥᱟ ᱟᱨᱟᱜ ᱟᱨᱟᱜᱚᱜ ᱢᱟ᱾ ᱟᱨ ᱱᱚᱜᱼᱚᱭ ᱯᱮᱸᱭᱟᱡᱽ ᱦᱚᱸ ᱦᱟᱞᱠᱟ ᱥᱟ ᱟᱨᱟᱜ ᱟᱨᱟᱜ ᱧᱮᱞ ᱮᱱᱟ ᱥᱮ, ᱛᱚ ᱩᱱᱟᱹᱜ ᱵᱟᱵᱚ ᱵᱮᱥᱤ ᱟᱨᱟᱜᱟ, ᱵᱟᱠᱷᱟᱱ ᱨᱚᱸᱜᱚ ᱨᱚᱸᱜᱚ ᱫᱷᱟᱨᱟ ᱧᱮᱞᱚᱜᱼᱟ᱾ ᱟᱨ ᱥᱟᱶᱛᱮ ᱮᱢ ᱠᱟᱜ ᱱᱚᱜᱼᱚᱭ ᱢᱟᱹᱨᱤᱪ ᱢᱤᱫᱴᱤᱡ ᱜᱮ, ᱛᱚ ᱵᱮᱥᱤ ᱦᱟᱲᱦᱟᱫ ᱵᱷᱟᱞᱮ ᱡᱚᱢ ᱚᱱᱟ ᱞᱟᱹᱜᱤᱫ᱾ ᱛᱚ ᱟᱯᱮ ᱡᱟᱦᱟᱸ ᱞᱮᱠᱟ ᱦᱟᱲᱦᱟᱫ ᱡᱚᱢ ᱟᱯᱮ, ᱛᱚ ᱚᱱᱠᱟ ᱵᱮᱱᱟᱣ ᱫᱟᱲᱮᱭᱟᱜᱼᱟ ᱯᱮ ᱥᱮ᱾ ᱛᱚ ᱱᱚᱣᱟ ᱦᱚᱸ ᱵᱮᱥ ᱞᱮᱠᱟ ᱦᱟᱞᱠᱟ ᱥᱟ ᱤᱥᱤᱱ ᱧᱚᱜᱟᱹᱧ ᱱᱚᱣᱟ ᱢᱟᱹᱨᱤᱪ᱾ ᱟᱨ ᱛᱚ ᱜᱷᱟᱱᱴᱟ ᱤᱫᱤ ᱠᱤᱫᱟᱹᱧ ᱥᱮ ᱦᱟᱞᱠᱟ ᱦᱟᱞᱠᱟ ᱥᱟ᱾ ᱛᱚ ᱠᱚᱢ ᱢᱟᱪᱷᱟ ᱜᱤᱧ ᱵᱮᱱᱟᱣᱮᱫᱼᱟ, ᱵᱮᱥᱤ ᱫᱚ ᱵᱟᱹᱧ ᱡᱩᱞ ᱟᱠᱟᱫᱼᱟ ᱦᱮᱸ ᱥᱮ᱾ ᱟᱨ ᱱᱚᱜᱼᱚᱭ ᱦᱩᱭ ᱡᱟᱣᱨᱟᱜ ᱠᱟᱱᱟ ᱯᱮᱸᱭᱟᱡᱽ ᱦᱟᱞᱠᱟ ᱥᱟ᱾ ᱱᱚᱰᱮ ᱮᱢ ᱠᱟᱹᱱᱟᱹᱧ ᱡᱚᱛᱚᱱᱟᱜ ᱡᱟᱦᱟᱸ ᱛᱤᱱᱟᱹᱜ ᱛᱟᱦᱮᱸ ᱠᱟᱱᱟ, ᱵᱤᱞᱟᱹᱛᱤ ᱠᱚ, ᱵᱷᱤᱢ ᱠᱚ᱾ ᱛᱚ ᱵᱟᱹᱧ ᱧᱮᱞ, ᱞᱟᱛᱟᱨ ᱨᱮ ᱵᱷᱤᱢ ᱛᱟᱦᱮᱸ ᱠᱟᱱᱟ᱾ ᱛᱚ ᱱᱚᱜᱼᱚᱭ ᱛᱤᱧ ᱤᱥᱤᱱ ᱦᱩᱭᱱᱟ ᱵᱤᱞᱟᱹᱛᱤ ᱟᱨ ᱢᱚᱥᱞᱟ ᱠᱚ ᱮᱢ ᱡᱩᱛ ᱠᱟᱹᱱᱟᱹᱧ ᱦᱮᱸ ᱥᱮ᱾ ᱟᱨ ᱵᱮᱥᱤ ᱢᱚᱥᱞᱟ ᱵᱟᱹᱧ ᱮᱢᱟ, ᱦᱟᱞᱠᱟ ᱥᱟ ᱜᱮ᱾ ᱟᱨ ᱱᱚᱛᱮ ᱨᱮ ᱠᱷᱟᱸᱡᱚ ᱠᱮᱫ ᱟᱹᱧ ᱱᱚᱜᱼᱚᱭ ᱫᱟᱠᱟ᱾ ᱟᱨ ᱫᱟᱠᱟ ᱦᱚᱸ ᱱᱚᱣᱟ ᱦᱚᱸ ᱠᱟᱹᱴᱤᱡ ᱜᱷᱟᱱᱴᱟ ᱧᱚᱜᱟᱹᱧ ᱦᱮᱸ ᱥᱮ᱾ ᱟᱨ ᱜᱷᱟᱱᱴᱟ ᱜᱷᱟᱱᱴᱟ ᱛᱮ ᱟᱵᱚ ᱜᱷᱟᱱᱴᱟ ᱢᱤᱞᱟᱹᱣ ᱵᱚ᱾ ᱟᱨ ᱧᱮᱞ ᱨᱮ ᱟᱨᱦᱚᱸ ᱟᱵᱚ ᱡᱟᱦᱟᱸ ᱛᱤᱱᱟᱹᱜ ᱥᱚᱵᱽᱡᱤ ᱠᱚ ᱮᱢᱟ ᱥᱚᱵᱚ ᱱᱟᱥᱮ ᱛᱚ ᱟᱨᱦᱚᱸ ᱵᱮᱥ ᱫᱷᱟᱨᱟ ᱥᱤᱵᱤᱞᱟ᱾ ᱛᱚ ᱤᱧ ᱫᱚ ᱦᱟᱞᱠᱟ ᱜᱮ ᱥᱚᱵᱽᱡᱤ ᱮᱢ ᱟᱠᱟᱫᱟᱹᱧ ᱱᱚᱣᱟ ᱨᱮ᱾ ᱛᱚ ᱯᱩᱨᱟᱹ ᱵᱤᱨᱭᱟᱱᱤ ᱥᱴᱟᱭᱤᱞ ᱧᱮᱞᱚᱜᱼᱟ᱾ ᱟᱨ ᱱᱚᱝᱠᱟ ᱵᱮᱱᱟᱣ ᱠᱟᱛᱮ ᱫᱟᱠᱟ ᱟᱹᱰᱤ ᱪᱮᱦᱨᱟ ᱥᱤᱵᱤᱞ ᱜᱮᱭᱟ ᱦᱮᱸ ᱥᱮ᱾ ᱛᱚ ᱦᱟᱞᱠᱟ ᱥᱮ ᱱᱚᱜᱼᱚᱭ ᱵᱩᱞᱩᱝ ᱮᱢ ᱠᱮᱫᱟᱹᱧ ᱟᱫᱟ ᱚᱱᱩᱥᱟᱨ᱾ ᱟᱨ ᱱᱚᱣᱟ ᱦᱚᱸ ᱵᱮᱥ ᱴᱷᱤᱠ ᱢᱤᱞᱟᱹᱣ᱾ ᱟᱨ ᱱᱚᱜᱼᱚᱭ ᱤᱧᱟᱹᱜ ᱨᱮᱰᱤ ᱦᱩᱭ ᱠᱟᱱᱟ᱾ ᱟᱨ ᱨᱮᱰᱤ ᱮᱱᱟ ᱜᱟᱛᱮ ᱠᱚ, ᱟᱨ ᱟᱹᱰᱤ ᱥᱤᱵᱤᱞ ᱜᱮ ᱧᱮᱞᱚᱜ ᱠᱟᱱᱟ᱾ ᱤᱧ ᱢᱟ ᱯᱩᱨᱟᱹ ᱠᱩᱥᱤᱭᱟᱜ ᱟᱹᱧ ᱱᱚᱣᱟ ᱵᱟᱥᱠᱮ ᱫᱟᱠᱟ ᱱᱚᱝᱠᱟ ᱠᱟᱛᱮ ᱵᱮᱱᱟᱣ ᱞᱮᱠᱷᱟᱱ ᱥᱮᱛᱟᱜ ᱱᱟᱥᱛᱟ ᱦᱚᱸ ᱦᱩᱭᱩᱜᱼᱟ ᱟᱨ ᱯᱞᱟᱥ ᱠᱤᱪᱷᱩ ᱜᱟᱱ ᱞᱟᱡ ᱯᱮᱨᱮᱡ᱾ ᱛᱚ ᱟᱹᱰᱤ ᱢᱚᱡᱟ ᱥᱤᱵᱤᱞᱟ᱾ ᱛᱚ ᱵᱟᱥᱠᱮ ᱫᱟᱠᱟ ᱠᱚ ᱥᱟᱨᱮᱡ ᱠᱷᱟᱱ ᱟᱵᱚ ᱵᱟᱵᱚ ᱜᱤᱰᱤᱭᱟ ᱜᱟᱛᱮ ᱠᱚ, ᱱᱩᱠᱩ ᱵᱟᱵᱚ ᱣᱮᱥᱴᱟ ᱥᱮ᱾ ᱛᱚ ᱱᱚᱝᱠᱟ ᱵᱮᱱᱟᱣ ᱠᱟᱛᱮ ᱡᱚᱢ ᱫᱟᱲᱮᱭᱟᱜ ᱜᱮᱭᱟ ᱵᱚᱱ, ᱟᱹᱰᱤ ᱥᱤᱵᱤᱞᱟ᱾ ᱟᱨ ᱫᱟᱜ ᱠᱟᱱᱟ ᱯᱮ ᱱᱟᱥᱛᱟ ᱨᱮ ᱡᱚᱢ ᱦᱩᱭᱩᱜ ᱠᱟᱱᱟ᱾ ᱤᱧ ᱫᱚ ᱵᱟᱹᱧ ᱡᱚᱢᱟ ᱦᱟᱸᱜ, ᱵᱟᱹᱵᱩ ᱡᱚᱢ ᱞᱟᱹᱜᱤᱫ ᱦᱟᱸᱜ, ᱛᱚ ᱩᱱᱤᱜᱮ ᱜᱚᱨᱚᱢ ᱜᱚᱨᱚᱢ ᱮᱢ ᱦᱩᱭᱩᱜ ᱠᱟᱱᱟ᱾ ᱴᱷᱤᱠ ᱜᱮᱭᱟ ᱜᱟᱛᱮ ᱠᱚ, ᱛᱮᱦᱮᱧᱟᱜ ᱵᱷᱤᱰᱤᱭᱳ ᱠᱚ ᱪᱮᱫ ᱞᱮᱠᱟ ᱯᱮ ᱵᱩᱡᱷᱟᱹᱣ ᱠᱮᱜᱼᱟ? ᱠᱚᱢᱮᱱᱴ ᱠᱟᱛᱮ ᱞᱟᱹᱭ ᱯᱮ ᱦᱟᱞᱠᱟ ᱯᱷᱩᱞᱠᱟ ᱱᱚᱣᱟ ᱤᱧᱟᱹᱜ ᱵᱟᱥᱠᱮ ᱫᱟᱠᱟ ᱵᱞᱚᱜ ᱵᱷᱤᱰᱤᱭᱳ᱾ ᱪᱮᱦᱨᱟ ᱜᱮ ᱧᱮᱞᱚᱜ ᱠᱟᱱᱟ ᱥᱮ? ᱟᱹᱰᱤ ᱪᱮᱦᱨᱟ, ᱯᱩᱨᱟᱹ ᱵᱤᱨᱭᱟᱱᱤ ᱥᱴᱟᱭᱤᱞ᱾